ᱪᱮᱫ ᱞᱮᱠᱟ ᱠᱩᱲᱤ ᱠᱚ ᱯᱚᱴᱟᱣ ᱦᱩᱭᱱᱟ ᱥᱮ ᱵᱟᱝ? ᱦᱮᱸ, ᱯᱚᱴᱟᱣ ᱜᱮ᱾ ᱯᱚᱴᱟᱣ ᱫᱚᱢᱮ᱾ अरे आगे देखो, आगे। ᱩᱱᱤ ᱫᱚ ᱵᱟᱭ ᱵᱟᱲᱟᱭᱟ, ᱵᱩᱡᱷᱟᱹᱣ ᱥᱮ? अरे, आगे तो भगा करो। ᱚᱠᱚᱭ ᱡᱩᱞ ᱞᱮᱫᱟ? ᱟᱯᱲᱟ ᱢᱮ, ᱟᱯᱲᱟ᱾ ᱟᱨ ᱚᱱᱟ᱾ ᱴᱷᱤᱠ ᱜᱮᱭᱟ᱾ ᱛᱮᱦᱮᱧ ᱫᱚ ᱟᱞᱮ ᱫᱚᱞᱮ ᱦᱮᱡ ᱟᱠᱟᱱᱟ ᱱᱚᱰᱮ ᱧᱮᱧᱮᱞ ᱧᱮᱞ᱾ ᱟᱞᱮ ᱱᱤᱱᱟᱹᱜ ᱦᱚᱲ ᱫᱚ᱾ ᱱᱩᱭ ᱱᱮᱛᱟᱡᱤ ᱦᱟᱹᱱᱤ ᱦᱮᱱᱟᱭᱟ᱾ ᱱᱮᱛᱟᱡᱤ, ᱦᱟᱹᱱᱤ ᱱᱮᱛᱟᱡᱤ, ᱵᱟᱹᱯᱩ ᱦᱟᱲᱟᱢ, ᱫᱟᱫᱟ, ᱢᱩᱠᱷᱤᱭᱟᱹ ᱥᱟᱦᱮᱵ, ᱩᱱᱤ ᱫᱚ ᱤᱧ, ᱱᱟᱭᱠᱮ ᱦᱟᱲᱟᱢ᱾ ᱪᱚᱞᱚ ᱴᱷᱤᱠ ᱜᱮᱭᱟ᱾ ᱤᱧ ᱵᱚᱱ ᱧᱮᱞ ᱞᱟᱹᱜᱤᱫ ᱢᱮᱞᱟ, ᱱᱚᱣᱟ ᱞᱚᱠᱷᱚᱱᱯᱩᱨ ᱴᱟᱺᱰᱤ ᱨᱮᱭᱟᱜ ᱧᱮᱧᱮᱞ ᱡᱟᱛᱨᱟ, ᱥᱟᱱᱛᱷᱟᱞᱤ ᱡᱟᱛᱨᱟ ᱞᱮ ᱧᱮᱞ ᱞᱟᱹᱜᱤᱫ᱾ ᱥᱮ ᱵᱚᱱ ᱧᱮᱞ ᱢᱟᱪᱷᱟ ᱞᱟᱹᱜᱤᱫ ᱱᱚᱣᱟ ᱡᱟᱛᱨᱟ ᱧᱮᱧᱮᱞ ᱴᱟᱺᱰᱤ ᱚᱠᱟ ᱞᱮᱠᱟ ᱧᱮᱞᱚᱜ ᱠᱟᱱᱟ᱾ ᱟᱨ ᱩᱱᱠᱩ ᱪᱤᱞᱤ ᱠᱚ ᱦᱮᱡ ᱟᱠᱟᱱᱟ, ᱵᱚᱱ ᱧᱮᱞ ᱧᱚᱜ ᱞᱮᱠᱚ ᱜᱮ᱾ ᱱᱚᱣᱟ ᱫᱚ ᱪᱮᱫ ᱠᱚ ᱡᱚᱢᱟᱜ ᱠᱚ ᱟᱹᱜᱩ ᱟᱠᱟᱫᱟ ᱭᱟ? ᱟᱞᱮ ᱴᱷᱮᱱ ᱨᱮ ᱡᱟᱞᱟᱞ ᱡᱟᱞᱟᱞ ᱨᱚᱲ ᱟᱹᱱᱤᱡ᱾ ᱱᱩᱠᱩ ᱫᱚ ᱟᱨᱦᱚᱸ ᱪᱤᱞᱤ ᱜᱚᱜᱚ ᱦᱚᱲ ᱫᱚ? ᱱᱚᱣᱟ ᱫᱚ ᱱᱚᱰᱮ ᱠᱚ ᱦᱟᱛᱟᱣᱟ ᱯᱷᱳᱴᱳ, ᱪᱤᱛᱨᱚ ᱟᱦᱟᱨ ᱠᱟᱱᱟ, ᱵᱩᱡᱷᱟᱹᱣ ᱥᱮ? ᱟᱨᱮ ᱨᱚᱝᱜᱤᱱ ᱨᱚᱝᱜᱤᱱ ᱯᱷᱳᱴᱳ ᱵᱮ᱾ ᱱᱩᱭ ᱯᱷᱳᱴᱳ ᱵᱚᱱ ᱠᱩᱞᱤᱭᱮᱭᱟ, ᱛᱤᱱᱟᱹᱜ ᱠᱟᱛᱮ? ए भैया, कैसे लेते हैं एक फोटो का? नहीं बोलेगा। ᱱᱩᱠᱩ ᱦᱮᱨᱮᱞ ᱫᱚ ᱵᱟᱠᱚ ᱞᱟᱹᱭᱟ᱾ ᱱᱩᱠᱩ ᱵᱚᱱ ᱧᱮᱞ ᱠᱚᱣᱟ, ᱪᱤᱞᱤ ᱠᱚ ᱢᱮᱱᱟᱜ ᱠᱚᱣᱟ᱾ ᱮᱭ, ᱟᱯᱮ ᱫᱚ ᱟᱯᱮ ᱟᱛᱳ, ᱟᱯᱮ ᱢᱚᱛᱚ ᱜᱮ ᱥᱮ ᱟᱭᱳ ᱯᱮ ᱟᱹᱜᱩ ᱠᱚᱣᱟ? ᱪᱮᱫ ᱮᱢ ᱢᱮᱱᱫᱟ? ᱟᱢ ᱢᱚᱛᱚ ᱥᱮ ᱟᱭᱳ ᱦᱮᱱᱟᱜ ᱠᱚᱣᱟ? ᱵᱟᱹᱦᱩ ᱛᱟᱠᱚ ᱦᱮᱱᱟᱜ ᱠᱚᱣᱟ? ᱪᱮᱫ ᱜᱚᱲᱚᱢ ᱵᱟ? ᱜᱚᱲᱚᱢ ᱧᱩᱛᱩᱢ ᱠᱚᱣᱟ ᱥᱮ? ᱪᱮᱠᱟ ᱞᱟᱹᱜᱤᱫ? ᱛᱚ ᱚᱠᱟ ᱴᱷᱮᱱ ᱟᱨ? ᱱᱩᱭ ᱫᱚ ᱪᱮᱫ ᱮ ᱱᱩᱭ? ᱱᱩᱭ ᱪᱮᱫ ᱮ ᱠᱟᱫᱮᱭᱟ? ᱮ ᱫᱚᱠᱟᱱᱫᱟᱨ, ᱮ ᱫᱚᱠᱟᱱᱫᱟᱨ᱾ ᱱᱚᱣᱟ ᱫᱚ ᱪᱮᱫ ᱞᱮᱠᱟ ᱠᱤᱞᱳ? ᱦᱮᱸ? ᱵᱟ, ᱠᱤᱞᱳ, ᱠᱤᱞᱳ᱾ ᱦᱮᱸ᱾ ᱱᱩᱭ ᱫᱚᱠᱟᱱᱫᱟᱨᱟᱜ ᱠᱤᱞᱳ ᱵᱟᱹᱱᱩᱜ ᱛᱟᱭᱟ, 200 ᱠᱤᱞᱳ ᱢᱮᱱᱫᱟ, ᱟᱨ ᱳᱡᱚᱱ ᱫᱚ ᱵᱟᱹᱱᱩᱜ ᱛᱟᱭᱟ᱾ ᱦᱟᱸᱰᱮ ᱠᱷᱚᱱ ᱯᱮ ᱧᱮᱞ ᱫᱟ, ᱦᱟᱸᱰᱮ ᱯᱮ ᱳᱡᱚᱱ ᱫᱚ ᱵᱟᱹᱱᱩᱜ ᱛᱟᱭᱟ᱾ ᱟᱢ ᱛᱤᱱᱟᱹᱜ ᱮᱢ ᱦᱮᱡ ᱠᱟᱱᱟ? ᱛᱚ ᱪᱮᱫ ᱞᱮᱠᱟ? ᱟᱨ ᱟᱢ, ᱟᱨ ᱱᱚᱜᱼᱚ ᱱᱤᱭᱟᱹ ᱟᱠᱷᱲᱟ ᱫᱚ ᱟᱹᱰᱤ ᱮᱴᱟᱜ ᱟᱠᱷᱲᱟ ᱠᱟᱱᱟ᱾ ᱢᱚᱡᱽ ᱦᱚᱲ ᱠᱚ ᱠᱚᱝᱠᱟ ᱚᱱᱟ ᱟᱠᱷᱲᱟ ᱠᱟᱱᱟ, ᱥᱮ ᱪᱮᱫ? ᱱᱩᱠᱩ ᱦᱚᱲ ᱫᱚᱠᱚ ᱵᱮᱥ ᱦᱚᱲ ᱫᱚᱠᱚ ᱵᱟᱝ ᱠᱟᱱᱟ᱾ ᱱᱩᱠᱩ ᱫᱚ ᱢᱚᱡᱽ ᱦᱚᱲ ᱠᱚ ᱦᱤᱡᱩᱜᱼᱟ ᱢᱮᱞᱟ, ᱟᱨ ᱱᱩᱠᱩ ᱫᱚ ᱠᱚᱝᱠᱟ ᱦᱚᱪᱚ ᱠᱚᱣᱟ᱾ ᱩᱱᱠᱩ ᱦᱚᱲ ᱠᱟᱱᱟ ᱠᱚ, ᱦᱮᱸ᱾ ᱱᱩᱠᱩ ᱫᱚ ᱦᱚᱲ ᱠᱚ ᱠᱚᱝᱠᱟ ᱦᱚᱪᱚ ᱠᱚᱣᱟ, ᱩᱱᱠᱩ ᱦᱚᱲ ᱠᱟᱱᱟ ᱠᱚ᱾ ᱱᱩᱠᱩ ᱫᱚ ᱱᱚᱜᱼᱚᱭ ᱦᱚᱲᱟᱜ, ᱱᱩᱠᱩ ᱡᱟᱦᱟᱸ ᱵᱚᱱ ᱧᱮᱞ ᱠᱟᱫᱟ, ᱱᱩᱠᱩ ᱫᱚᱠᱚ ᱢᱟᱱᱮ ᱠᱚᱝᱠᱟ ᱦᱚᱲ, ᱢᱚᱡᱽ ᱦᱚᱲ ᱠᱚ ᱠᱚᱝᱠᱟ ᱦᱚᱪᱚ ᱠᱚᱣᱟ, ᱩᱱᱠᱩ ᱦᱚᱲ ᱠᱟᱱᱟ ᱠᱚ᱾ ᱱᱩᱠᱩ ᱫᱚ ᱴᱷᱤᱠ ᱦᱚᱲ ᱫᱚᱠᱚ ᱵᱟᱝ ᱠᱟᱱᱟ᱾ ᱱᱩᱭ ᱥᱚᱵᱥᱮ ᱢᱟᱨᱟᱝ ᱠᱷᱟᱨᱟᱯ ᱦᱚᱲ ᱫᱚ᱾ ᱥᱟᱱᱟᱢ ᱠᱷᱚᱱ ᱠᱷᱟᱨᱟᱯ ᱦᱚᱲ᱾ ᱦᱮᱸ, ᱩᱱᱤ ᱫᱚ ᱢᱚᱡᱽ ᱦᱚᱲᱮ ᱠᱚᱝᱠᱟ ᱦᱚᱪᱚ ᱠᱚᱣᱟ᱾ ᱧᱮᱧᱮᱞᱤᱭᱟᱹ ᱠᱚ, ᱪᱮᱫ ᱞᱮᱠᱟ ᱠᱩᱲᱤ ᱠᱚ ᱯᱚᱴᱟᱣ ᱦᱩᱭᱱᱟ ᱥᱮ ᱵᱟᱝ? ᱦᱮᱸ, ᱯᱚᱴᱟᱣ ᱜᱮ? ᱯᱚᱴᱟᱣ ᱫᱚᱢᱮ᱾ ᱟᱫᱚ ᱵᱟᱠᱚ ᱧᱮᱞᱚᱜ ᱠᱟᱱᱟ ᱥᱚᱸᱜᱮ ᱨᱮᱢᱟ᱾ ᱥᱚᱸᱜᱮ ᱨᱮᱱ ᱠᱚ ᱵᱟᱹᱱᱩᱜ ᱠᱚᱣᱟ, ᱚᱱᱛᱮ ᱨᱮ ᱟᱫᱮ ᱦᱚᱴᱚ ᱠᱟᱜ ᱠᱚᱣᱟᱞᱮ᱾ ᱟᱫᱚ ᱚᱸᱰᱮ ᱢᱟ ᱪᱟᱹᱞᱩ ᱟᱠᱟᱱ᱾ ᱪᱟᱹᱞᱩ ᱦᱟᱸᱜ ᱛᱚ᱾ ᱱᱩᱠᱩ ᱜᱤᱫᱽᱨᱟᱹ ᱫᱚ, ᱱᱩᱠᱩ ᱠᱚᱲᱟ ᱫᱚ ᱠᱚᱲᱟ ᱠᱩᱲᱤ ᱠᱚ ᱟᱹᱜᱩ ᱠᱟᱜ ᱠᱚᱣᱟ, ᱵᱩᱡᱽ ᱥᱮ? ᱟᱨ ᱟᱠᱚ ᱚᱱᱛᱮ ᱠᱚ ᱨᱟᱹᱥᱠᱟᱹ ᱠᱚ ᱦᱮᱡ ᱟᱠᱟᱱᱟ᱾ ᱱᱩᱭ ᱫᱚ ᱟᱢ ᱨᱮᱱ ᱛᱤᱱᱟᱹᱜ? ᱟᱢ ᱫᱚ ᱛᱤᱱᱟᱹᱜ ᱮᱢ ᱟᱹᱜᱩ ᱟᱠᱟᱫ ᱠᱚᱣᱟ? ᱤᱧ ᱵᱟᱨᱭᱟ᱾ ᱱᱩᱭ ᱵᱟᱨᱭᱟ᱾ ᱟᱨ ᱟᱢ ᱫᱚ ᱛᱤᱱᱟᱹᱜ ᱰᱩᱵᱨᱤ ᱵᱟᱞᱟ? ᱱᱩᱭ ᱢᱤᱫᱴᱮᱡ, ᱴᱷᱤᱠ ᱜᱮᱭᱟ᱾ ᱱᱩᱠᱩ ᱛᱤᱱᱟᱹᱜ? ᱩᱱᱠᱤᱱ ᱫᱚᱠᱤᱱ ᱞᱟᱡᱟᱜ ᱠᱟᱱᱟ᱾ इधर हम लोग भी हैं, इधर भी आज हैं हम लोग सब। ᱡᱮᱞᱟ ᱯᱚᱨᱤᱥᱚᱫ ᱥᱟᱦᱮᱵ ᱦᱮᱡ ᱠᱟᱱ ᱛᱟᱵᱚᱱᱟ ᱟᱨ ᱢᱩᱠᱷᱤᱭᱟᱹ ᱥᱟᱦᱮᱵ, ᱟᱱᱫᱟ ᱣᱟᱨᱰ ᱥᱟᱦᱮᱵ, ᱪᱚᱥᱢᱟ ᱣᱟᱞᱟ᱾ ᱪᱮᱫ ᱞᱮᱠᱟ ᱣᱟᱴᱥᱮᱯ? ᱴᱷᱤᱠ ᱜᱮᱭᱟ᱾ ᱱᱤᱛᱚᱝ ᱫᱚ ᱚᱸᱰᱮ ᱥᱮᱴᱮᱨ ᱟᱠᱟᱱ ᱱᱩᱠᱩ ᱤᱭᱟᱹ ᱠᱚ ᱵᱚᱞᱚ ᱟᱠᱟᱱᱟ᱾ ᱵᱷᱤᱛᱨᱤ ᱥᱮᱫ ᱵᱚᱞᱚ ᱟᱠᱟᱱ ᱠᱚ ᱦᱟᱸᱜ ᱤᱭᱟᱹ ᱞᱟᱹᱜᱤᱫ᱾ ᱦᱟᱸᱰᱮ ᱫᱚ ᱵᱚᱰᱤᱜᱟᱨᱰ, ᱡᱤᱞᱟ ᱯᱨᱮᱥᱤᱰᱮᱱᱴ ᱵᱚᱰᱤᱜᱟᱨᱰ ᱥᱟᱦᱮᱵ ᱥᱩᱫᱷᱤᱨ ᱡᱤ᱾ मुकेश जी, भाई। राइफल लेके पूरा घूम रहे हैं। और आले इधर, हम लोग इधर में हैं। ᱟᱪᱪᱷᱟ, ᱴᱷᱤᱠ ᱜᱮᱭᱟ, ᱛᱚᱵᱚᱱ ᱮᱦᱚᱵ ᱞᱮᱜᱮ ᱦᱟᱸᱜ, ᱪᱮᱫ ᱞᱮᱠᱟ ᱛᱮᱦᱮᱧ ᱫᱚᱞᱮ ᱤᱭᱟᱹ ᱠᱟᱱ ᱛᱟᱞᱮᱭᱟ ᱦᱟᱸᱜ, ᱡᱚᱛᱚᱣᱟᱜ ᱩᱫᱽᱜᱷᱟᱴᱚᱱ᱾ सिपाही लोग, सिपाही, सिपाही लोग। हाँ, सर। सिपाही। सिपाही। ᱚᱱᱟ ᱛᱮᱜᱮ ᱛᱚ ᱛᱮᱦᱮᱧ ᱟᱫᱟᱱᱤ ᱨᱮ ᱱᱚᱝᱠᱟᱱ ᱜᱚᱲᱚᱭ ᱮᱢᱟᱹᱧ ᱠᱟᱱᱟ᱾ ᱱᱚᱝᱠᱟᱱ ᱟᱞᱮ ᱫᱚ ᱡᱟᱛᱨᱟ ᱧᱮᱞ ᱦᱩᱭᱩᱜᱼᱟ᱾ ᱢᱤᱫ ᱫᱤᱱ ᱵᱚᱲᱚ ᱡᱟᱛᱨᱟ ᱧᱮᱞ ᱦᱩᱭᱩᱜᱼᱟ᱾ ᱟᱨ ᱱᱩᱠᱩ᱾ ᱟᱨ ᱱᱚᱜᱼᱚᱭ ᱟᱞᱮ ᱦᱩᱭᱩᱜ ᱠᱟᱱ ᱞᱮ᱾ ᱟᱢ ᱞᱟᱹᱜᱤᱫ ᱡᱚᱢᱟᱜ ᱤᱧ ᱟᱹᱜᱩ ᱠᱟᱜᱼᱟ᱾